ᱱᱚᱣᱟ ᱫᱤᱥᱚᱢ ᱨᱮ ᱚᱠᱚᱭ ᱦᱚᱸ ᱵᱟᱠᱚ ᱵᱟᱧᱪᱟᱣ ᱵᱚᱱᱟ᱾ ᱛᱤᱱ ᱦᱤᱞᱳᱜ ᱦᱟᱹᱵᱤᱡ ᱵᱟᱵᱚᱱ ᱡᱩᱢᱤᱫ ᱮᱱᱟ, ᱨᱟᱥᱴᱨᱚᱯᱚᱛᱤ ᱢᱮᱱ ᱠᱮᱫᱟ, ᱤᱧ ᱢᱚᱡᱽ ᱛᱤᱧ ᱵᱟᱲᱟᱭᱟ ᱵᱟᱹᱵᱩ, ᱟᱥᱟᱢ ᱨᱮ ᱦᱚᱲ ᱵᱟᱯᱮ ᱡᱩᱢᱤᱫ ᱠᱟᱱᱟ, ᱢᱤᱫᱴᱮᱡ ᱢᱚᱧᱪᱚ ᱨᱮ ᱦᱤᱡᱩᱜ ᱯᱮ᱾ ᱫᱟᱫᱨᱟ ᱡᱩᱫᱤ ᱥᱟᱱᱛᱟᱞ ᱜᱚᱡ ᱠᱚ ᱞᱟᱹᱜᱤᱫ ᱠᱚ ᱡᱩᱢᱤᱫ ᱫᱟᱲᱮᱭᱟᱜ ᱠᱟᱱ ᱠᱷᱟᱱ, ᱫᱟᱫᱨᱟ ᱡᱩᱫᱤ ᱥᱟᱱᱛᱟᱞ ᱠᱚ ᱚᱲᱟᱜ ᱡᱮᱨᱮᱲ ᱞᱟᱹᱜᱤᱫ ᱠᱚ ᱡᱩᱢᱤᱫ ᱫᱟᱲᱮᱭᱟᱜ ᱠᱟᱱ ᱠᱷᱟᱱ, ᱪᱮᱫ ᱥᱟᱱᱛᱟᱞᱟᱜ ᱛᱤ ᱨᱮᱫᱚ, ᱥᱟᱱᱛᱟᱞᱟᱜ ᱦᱚᱲᱢᱚ ᱨᱮᱫᱚ ᱪᱮᱫ ᱢᱟᱭᱟᱢ ᱵᱟᱹᱱᱩᱜᱼᱟ ᱥᱮ ᱪᱮᱫ? ᱥᱟᱱᱛᱟᱞ ᱫᱚ ᱵᱟᱠᱚ ᱡᱩᱢᱤᱫ ᱫᱟᱲᱮᱭᱟᱜᱼᱟ ᱥᱮ ᱪᱮᱫ? ᱟᱨ ᱚᱱᱟ ᱵᱮᱜᱚᱨ ᱡᱩᱢᱤᱫ ᱫᱟᱲᱮᱭᱟᱜᱼᱟ ᱥᱮ ᱪᱮᱫ ᱛᱮᱦᱮᱧ ᱪᱮᱫ ᱟᱵᱚ ᱫᱚ ᱩᱱᱠᱩ ᱵᱤᱨᱩᱫᱷ ᱨᱮ ᱟᱱᱫᱳᱞᱚᱱ ᱵᱟᱵᱚᱱ ᱜᱷᱳᱥᱚᱱᱟ ᱫᱟᱲᱮᱭᱟᱜᱼᱟ ᱥᱮ ᱪᱮᱫ? ᱥᱚᱨᱚᱢ ᱫᱩᱨᱵᱷᱟᱜᱽᱭᱚ ᱨᱮᱱᱟᱜ ᱞᱟᱡᱟᱯᱟᱲᱟ ᱟᱹᱭᱠᱟᱹᱣ ᱠᱟᱜ ᱨᱮ ᱨᱟᱥᱴᱨᱚᱯᱚᱛᱤ ᱦᱚᱸᱭ ᱢᱮᱱᱫᱟ, ᱤᱧ ᱛᱟᱦᱮᱱ ᱵᱷᱳᱨ ᱨᱮᱜᱮ, ᱤᱧ ᱛᱟᱦᱮᱱ ᱵᱷᱳᱨ ᱨᱮᱜᱮ ᱡᱩᱢᱤᱫ ᱯᱮ, ᱤᱧ ᱛᱟᱦᱮᱱ ᱵᱷᱳᱨ ᱨᱮᱜᱮ ᱟᱵᱚ ᱚᱫᱷᱤᱠᱟᱨ ᱵᱚᱱ ᱞᱮᱴᱮᱡᱟ᱾ ᱮᱠᱮᱱ ᱟᱥᱟᱢ ᱫᱤᱥᱚᱢ ᱨᱮᱫᱚ ᱵᱟᱝ, ᱮᱠᱮᱱ ᱵᱷᱟᱨᱚᱛ ᱫᱤᱥᱚᱢ ᱨᱮᱫᱚ ᱵᱟᱝ, ᱵᱤᱥᱥᱚ ᱫᱚᱨᱵᱟᱨ ᱨᱮ ᱡᱮᱢᱚᱱ ᱟᱵᱚ ᱵᱚᱱ ᱥᱟᱱᱛᱟᱞ ᱠᱟᱱ, ᱱᱚᱣᱟ ᱨᱮᱱᱟᱜ ᱤᱛᱤᱦᱟᱥ ᱮᱢᱟ ᱠᱚ ᱨᱮᱱᱟᱜ ᱡᱟᱹᱨᱩᱲ ᱢᱮᱱᱟᱜᱼᱟ᱾ ᱮᱠᱮᱱ ᱤᱱᱟᱹ ᱢᱚᱛᱚ ᱫᱚ ᱵᱟᱝ, ᱱᱚᱣᱟ ᱥᱚᱝᱵᱤᱫᱷᱟᱱ ᱡᱮ ᱟᱵᱚᱣᱟᱜ ᱠᱟᱱ, ᱱᱚᱣᱟ ᱵᱷᱟᱨᱚᱛ ᱫᱤᱥᱚᱢ ᱡᱮ ᱟᱵᱚᱣᱟᱜ ᱠᱟᱱ, 12 ᱯᱨᱚᱠᱟᱨ ᱟᱨᱡᱚ ᱠᱚ ᱦᱮᱡ ᱠᱟᱛᱮ ᱟᱵᱚ ᱠᱚ ᱦᱚᱥᱛᱚᱠᱠᱷᱮᱯ ᱫᱟᱨ ᱦᱚᱥᱛᱚᱠᱠᱷᱮᱯ ᱥᱮᱫ ᱛᱮ ᱟᱵᱚ ᱥᱟᱱᱛᱟᱞ ᱡᱟᱹᱛ ᱢᱚᱦᱚᱨ ᱢᱮᱴᱟᱣ ᱵᱚᱱ ᱞᱟᱹᱜᱤᱫ ᱯᱚᱨᱤᱠᱚᱞᱯᱚᱱᱟ ᱪᱟᱞᱟᱜ ᱠᱟᱱᱟ᱾ ᱵᱤᱪᱠᱚᱢ ᱤᱧ ᱛᱮᱦᱮᱧ ᱨᱟᱥᱴᱨᱚᱯᱚᱛᱤ ᱞᱮᱵᱮᱞ ᱨᱮ ᱢᱤᱱᱟᱹᱧ ᱛᱮ ᱱᱚᱣᱟ ᱠᱚ ᱠᱟᱛᱷᱟᱧ ᱵᱤᱨᱳᱫᱷᱮᱫ ᱠᱟᱱ ᱠᱷᱟᱹᱛᱤᱨ ᱛᱮ, ᱚᱱᱟ ᱵᱤᱨᱳᱫᱷ ᱨᱮᱧ ᱨᱚᱲᱮᱫ ᱠᱟᱱ ᱠᱷᱟᱹᱛᱤᱨ ᱛᱮ ᱛᱮᱦᱮᱧ ᱟᱥᱟᱢ ᱨᱮᱱ ᱟᱨ ᱵᱷᱟᱨᱚᱛ ᱨᱮᱱ ᱟᱭᱢᱟ ᱜᱟᱱ ᱫᱚᱞ, ᱟᱭᱢᱟ ᱜᱟᱱ ᱥᱚᱝᱜᱚᱴᱷᱚᱱ, ᱟᱭᱢᱟ ᱜᱟᱱ ᱵᱩᱫᱽᱫᱷᱤᱡᱤᱵᱤ ᱠᱚ ᱵᱚᱛᱚᱨᱚᱜ ᱠᱟᱱᱟ᱾ ᱚᱱᱟ ᱠᱷᱟᱹᱛᱤᱨ ᱛᱮ ᱤᱧ ᱦᱚᱸ ᱛᱮᱦᱮᱧ ᱫᱟᱵᱚᱱ ᱫᱚᱦᱚᱭ ᱞᱟᱹᱜᱤᱫ ᱠᱚ ᱠᱩᱨᱩᱢᱩᱴᱩᱭᱮᱫ ᱠᱟᱱᱟ᱾ ᱚᱱᱟ ᱤᱧ ᱥᱟᱢᱟᱝ ᱨᱮ ᱨᱟᱥᱴᱨᱚᱯᱚᱛᱤ ᱵᱮᱠᱛᱚ ᱟᱠᱟᱫ ᱥᱚᱨᱚᱢ ᱫᱩᱨᱵᱷᱟᱜᱽᱭᱚᱡᱚᱱᱚᱠ ᱠᱟᱛᱷᱟ ᱠᱟᱱᱟ᱾ ᱚᱱᱟ ᱤᱭᱟᱹᱛᱮ ᱫᱮᱞᱟ ᱛᱮᱦᱮᱧ ᱚᱞᱚᱜ ᱯᱟᱲᱦᱟᱜ ᱛᱮᱵᱚᱱ ᱞᱟᱦᱟᱜᱼᱟ᱾ ᱛᱮᱦᱮᱧ ᱟᱵᱚ ᱦᱟᱥᱟ ᱡᱚᱢᱤ ᱛᱮ ᱯᱮᱨᱮᱡ ᱦᱚᱲ ᱠᱟᱱᱟ ᱵᱚᱱ, ᱦᱟᱥᱟ ᱡᱚᱢᱤ ᱛᱮ ᱯᱮᱨᱮᱡ ᱦᱚᱲ ᱛᱮᱦᱮᱧ ᱟᱵᱚᱨᱮᱱ ᱢᱤᱫᱴᱮᱱ ᱢᱚᱰᱚᱞ ᱵᱟᱹᱱᱩᱭᱟ᱾ ᱛᱮᱦᱮᱧ ᱟᱵᱚ ᱵᱚᱱ ᱵᱮᱱᱟᱣ ᱞᱮᱫᱟ ᱟᱹᱱ ᱠᱟᱹᱱᱩᱱ, ᱟᱵᱚᱣᱟᱜ ᱟᱹᱱ ᱠᱟᱹᱱᱩᱱ ᱛᱮ ᱛᱮᱦᱮᱧ ᱥᱚᱨᱠᱟᱨ ᱪᱟᱞᱟᱜ ᱠᱟᱱᱟ, ᱟᱵᱚᱣᱟᱜ ᱱᱮᱭᱟᱭ ᱵᱤᱵᱷᱟᱜᱽ ᱪᱟᱞᱟᱜ ᱠᱟᱱᱟ, ᱟᱵᱚᱣᱟᱜ ᱠᱳᱨᱴ ᱠᱟᱪᱷᱟᱨᱤ ᱪᱟᱞᱟᱜ ᱠᱟᱱᱟ᱾ ᱛᱮᱦᱮᱧᱟᱜ ᱛᱟᱹᱨᱤᱠᱷ ᱨᱮᱦᱚᱸ ᱟᱵᱚᱨᱮᱱ ᱢᱤᱫᱴᱮᱱ ᱩᱠᱤᱞ ᱵᱟᱹᱱᱩᱜ ᱠᱚᱣᱟ᱾ ᱥᱚᱨᱚᱢ ᱫᱩᱨᱵᱷᱟᱜᱽᱭᱚᱡᱚᱱᱚᱠ ᱠᱟᱱᱟ᱾ ᱚᱱᱟ ᱤᱭᱟᱹᱛᱮ ᱫᱮᱞᱟ ᱛᱮᱦᱮᱧ ᱰᱷᱮᱨ ᱫᱤᱱ ᱵᱚᱱ ᱠᱩᱲᱤᱭᱟᱹᱣ ᱠᱟᱱᱟ᱾ ᱛᱮᱦᱮᱧ ᱧᱮᱞ ᱠᱮᱫᱟ ᱜᱚᱜᱚ ᱦᱚᱲ ᱛᱤᱱᱟᱹᱜ ᱢᱮᱱᱟᱜ ᱠᱚᱣᱟ, ᱜᱚᱜᱚ ᱦᱚᱲ ᱠᱷᱚᱱ ᱵᱟᱵᱟ ᱦᱚᱲ ᱟᱹᱰᱤ ᱠᱚᱢ ᱢᱮᱱᱟᱜ ᱠᱚᱣᱟ᱾ ᱪᱮᱫᱟᱜ? ᱟᱭᱢᱟ ᱜᱟᱱ ᱴᱚᱞᱟ ᱜᱤᱧ ᱧᱮᱞ ᱠᱮᱫᱟ ᱛᱮᱦᱮᱧᱟᱜ ᱛᱟᱹᱨᱤᱠᱷ ᱨᱮ ᱜᱚᱜᱚ ᱦᱚᱲ ᱠᱷᱚᱱ ᱵᱟᱵᱟ ᱦᱚᱲᱟᱜ ᱥᱚᱝᱠᱷᱟ ᱠᱚᱢ ᱱᱟ᱾ ᱜᱚᱜᱚ ᱦᱚᱲ ᱠᱷᱚᱱ ᱵᱟᱵᱟ ᱦᱚᱲᱟᱜ ᱥᱚᱝᱠᱷᱟ ᱠᱚᱢ ᱱᱟ᱾ ᱚᱱᱟ ᱤᱭᱟᱹᱛᱮ ᱜᱚᱜᱚ ᱦᱚᱲ ᱠᱚ ᱛᱮᱦᱮᱧ ᱢᱮᱛᱟ ᱦᱚᱴᱚ ᱯᱮ ᱠᱟᱱᱟ, ᱥᱟᱱᱟᱢ ᱥᱟᱱᱛᱟᱲ ᱯᱟᱹᱴᱷᱩᱣᱟᱹ ᱥᱟᱶ ᱛᱮᱦᱮᱧ ᱚᱰᱟᱨ ᱦᱚᱴᱚ ᱯᱮ ᱠᱟᱱᱟ, ᱡᱩᱫᱤ ᱟᱯᱮ ᱨᱮᱱ ᱵᱟᱵᱟ ᱦᱚᱲ ᱠᱚ, ᱟᱯᱮ ᱨᱮᱱ ᱵᱟᱵᱟ ᱦᱚᱲ ᱡᱩᱫᱤ ᱦᱟᱺᱰᱤ ᱠᱚ ᱧᱩᱭᱮᱫ ᱠᱟᱱ ᱠᱷᱟᱱ, ᱩᱱᱠᱩ ᱵᱟᱵᱟ ᱦᱚᱲ ᱥᱤᱫᱟᱹ ᱠᱚᱨᱮ ᱫᱟᱭᱤᱛᱛᱚ ᱟᱯᱮ ᱠᱟᱱᱟ᱾ ᱚᱱᱟ ᱨᱮ ᱫᱟᱭᱤᱛᱛᱚ ᱦᱟᱛᱟᱣ ᱨᱮ ᱡᱩᱫᱤ ᱟᱯᱮ ᱦᱚᱸ ᱯᱮ ᱵᱚᱛᱚᱨᱚᱜ ᱠᱟᱱ ᱠᱷᱟᱱ, ᱢᱤᱫ ᱫᱤᱱ ᱦᱤᱞᱳᱜ ᱟᱯᱮ ᱜᱷᱟᱧᱞᱚᱝ ᱯᱟᱨᱠᱚᱢ ᱨᱮ ᱜᱤᱛᱤᱡ ᱠᱟᱛᱮ ᱢᱮᱫ ᱫᱟᱜ ᱡᱚᱛ ᱡᱚᱛ ᱛᱮ ᱢᱮᱫ ᱫᱟᱜ ᱪᱟᱵᱟ ᱛᱟᱯᱮᱭᱟ, ᱚᱱᱟ ᱢᱮᱫ ᱠᱷᱚᱱ ᱢᱟᱭᱟᱢ ᱡᱚᱨᱚ ᱛᱟᱯᱮᱭᱟ, ᱢᱟᱭᱟᱢ ᱦᱚᱸ ᱪᱟᱵᱟ, ᱚᱱᱟ ᱢᱮᱫ ᱫᱟᱜ ᱡᱟᱭᱜᱟ ᱨᱮ ᱟᱯᱮᱭᱟᱜ ᱢᱮᱫ ᱠᱷᱚᱱ ᱫᱷᱤᱨᱤ ᱩᱰᱩᱠᱚᱜᱼᱟ᱾ ᱱᱚᱣᱟ ᱫᱚ ᱥᱯᱚᱥᱴᱚ ᱵᱷᱟᱵᱮ ᱛᱮᱦᱮᱧ ᱞᱟᱹᱭ ᱦᱚᱴᱚ ᱯᱮ ᱠᱟᱱᱟ᱾ ᱫᱮᱞᱟ ᱡᱚᱛᱚ ᱜᱚᱜᱚ ᱦᱚᱲ ᱡᱩᱢᱤᱫ ᱠᱟᱛᱮ ᱟᱯᱮ ᱨᱮᱱ ᱵᱟᱵᱟ ᱦᱚᱲ ᱠᱚ ᱰᱟᱱᱴᱟ ᱠᱚᱯᱮ᱾ ᱰᱷᱮᱨ ᱫᱤᱱ ᱠᱚ ᱠᱩᱲᱤᱭᱟᱹᱣ ᱠᱟᱱᱟ, ᱰᱷᱮᱨ ᱫᱤᱱ ᱠᱚ ᱠᱩᱲᱤᱭᱟᱹᱣ ᱠᱟᱱᱛᱮ ᱛᱮᱦᱮᱧ ᱠᱷᱟᱹᱛᱤᱨ, ᱠᱩᱲᱤᱭᱟᱹᱣ ᱠᱟᱱ ᱠᱷᱟᱹᱛᱤᱨ ᱛᱮ ᱛᱮᱦᱮᱧ ᱟᱵᱚᱣᱟᱜ ᱱᱚᱣᱟ ᱦᱟᱞᱚᱛ ᱦᱩᱭ ᱠᱟᱱᱟ᱾ ᱛᱮᱦᱮᱧ ᱱᱚᱣᱟ ᱠᱩᱲᱤᱭᱟᱹ ᱮᱴᱟᱜ ᱡᱟᱹᱛ ᱴᱷᱮᱱ ᱵᱚᱱ ᱵᱟᱸᱫᱷᱚᱠ ᱦᱚᱴᱚ ᱠᱟᱜᱼᱟ ᱟᱨ ᱩᱱᱠᱩ ᱴᱷᱮᱱ ᱠᱷᱚᱱ ᱛᱮᱦᱮᱧ ᱟᱵᱚᱣᱟᱜ ᱢᱚᱡᱟ ᱵᱚᱱ ᱠᱤᱨᱤᱧ ᱟᱹᱜᱩᱭᱟ᱾ ᱛᱮᱦᱮᱧ ᱤᱧ ᱠᱟᱹᱴᱤᱡ ᱤᱧ ᱛᱟᱦᱮᱸ ᱠᱟᱱᱟ ᱚᱠᱛᱚ ᱨᱤᱧ ᱧᱮᱞᱮᱫ ᱠᱟᱱ ᱛᱟᱦᱮᱱᱟ, ᱩᱫᱟᱞᱜᱩᱲᱤ ᱵᱟᱡᱟᱨ ᱨᱮ ᱡᱚᱛᱚ ᱦᱚᱲᱟᱜ ᱜᱮ ᱥᱟᱱᱛᱟᱲ ᱡᱟᱹᱛᱟᱜ ᱫᱚᱠᱟᱱ ᱛᱟᱦᱮᱸ ᱠᱟᱱᱟ, ᱢᱮᱱᱠᱷᱟᱱ ᱛᱤᱱᱟᱹᱜ ᱜᱟᱱ ᱫᱚᱠᱟᱱ ᱢᱮᱱᱟᱜᱼᱟ ᱛᱮᱦᱮᱧ? ᱛᱮᱦᱮᱧ ᱢᱟ ᱫᱟᱫᱨᱟ ᱞᱮᱠᱟ, ᱫᱟᱫᱨᱟ ᱟᱭᱳ ᱦᱚᱲ, ᱫᱟᱫᱽᱨᱟ ᱦᱚᱲ ᱥᱤᱢ ᱠᱚ ᱢᱟᱜ ᱮᱫ ᱠᱚᱣᱟ, ᱡᱚᱛᱚ ᱞᱮᱠᱟᱱ ᱠᱚ ᱠᱤᱨᱤᱧ ᱟᱹᱠᱷᱨᱤᱧ ᱮᱫᱟ᱾ ᱟᱵᱚ ᱫᱚ ᱪᱮᱫ ᱢᱟᱭᱟᱢ ᱠᱚᱢ ᱜᱮᱭᱟ ᱪᱮ ᱥᱤᱢ ᱵᱟᱵᱚᱱ ᱢᱟᱜ ᱫᱟᱲᱮ ᱠᱚᱣᱟ? ᱟᱵᱚ ᱫᱚ ᱢᱟᱭᱟᱢ ᱠᱚᱢ ᱜᱮᱭᱟ ᱥᱮ ᱵᱟᱡᱟᱨ ᱨᱮ ᱵᱮᱯᱟᱨ ᱵᱟᱹᱱᱤᱡᱽ ᱵᱟᱵᱚᱱ ᱪᱟᱞᱟᱣ ᱫᱟᱲᱮᱭᱟᱜᱼᱟ? ᱩᱱᱟᱹᱜ ᱫᱩᱨᱵᱚᱞ ᱦᱚᱲ ᱠᱟᱱᱟ ᱵᱚᱱ ᱥᱟᱱᱛᱟᱲ ᱡᱟᱹᱛ᱾ ᱚᱠᱚᱭ ᱫᱚ ᱤᱝᱨᱮᱡᱽ ᱵᱤᱨᱩᱫᱷ ᱨᱮᱠᱚ ᱛᱤᱸᱜᱩ ᱞᱮᱱ, ᱩᱱᱠᱩ ᱤᱝᱨᱮᱡᱽ ᱵᱤᱨᱩᱫᱷ ᱨᱮ ᱛᱤᱸᱜᱩ ᱦᱚᱲ ᱛᱤᱦᱤᱧ ᱪᱮᱫᱟᱜ ᱯᱚᱨᱚᱨ ᱡᱟᱹᱛᱟᱜ ᱡᱟᱸᱜᱟ ᱞᱟᱛᱟᱨ ᱨᱮ ᱢᱮᱱᱟᱜ ᱵᱚᱱᱟ? ᱱᱚᱣᱟ ᱡᱚᱛᱚ ᱦᱚᱲ ᱵᱚᱱ ᱜᱟᱱᱚᱜᱼᱟ᱾ ᱟᱨ ᱱᱚᱣᱟ ᱫᱷᱟᱨᱟ ᱵᱚᱱ ᱛᱟᱦᱮᱱ ᱠᱷᱟᱡ ᱥᱟᱱᱛᱟᱲ ᱫᱚ ᱪᱟᱵᱟ ᱞᱟᱹᱜᱤᱫ ᱟᱭᱢᱟ ᱫᱤᱱ ᱵᱟᱝ ᱛᱟᱦᱮᱱᱟ᱾ ᱛᱤᱦᱤᱧ ᱞᱟᱹᱭ ᱦᱚᱴᱚ ᱯᱮ ᱠᱟᱱᱟ, ᱵᱤᱢᱚᱞ ᱦᱮᱢᱵᱨᱚᱢ ᱱᱚᱣᱟ ᱠᱟᱛᱷᱟᱭ ᱨᱚᱲ ᱦᱚᱴᱚ ᱞᱮᱫᱟ, ᱛᱟᱭ ᱛᱤᱱᱟᱹᱜ ᱟᱵᱚ ᱢᱮᱫ ᱛᱮᱵᱚᱱ ᱧᱮᱞᱟ᱾